देखिए, इस सरकार पर कौन भरोसा करेगा? पिछले बजट का भी याद करिए, बहुत सारे बातें उन्होंने घोषणा की थी। बच्चों के लिए कहा था 5000, 7000 भत्ता देंगे, नहीं दिया। ᱦᱮᱢᱚᱱᱛ ᱥᱚᱨᱮᱱᱟᱜ ᱱᱟᱣᱟ ᱥᱚᱨᱠᱟᱨ ᱵᱮᱱᱟᱣᱮᱱ ᱛᱟᱭᱚᱢ ᱛᱤᱦᱤᱧ ᱡᱷᱟᱲᱠᱷᱚᱸᱰ ᱵᱤᱫᱷᱟᱱ ᱥᱚᱵᱷᱟ ᱨᱮ 11,697.45 ᱠᱳᱴᱤ ᱴᱟᱠᱟ ᱨᱮᱭᱟᱜ ᱫᱤᱛᱤᱭᱚ ᱚᱯᱩᱨᱵᱚᱠ ᱵᱟᱡᱮᱴ ᱮ ᱥᱚᱫᱚᱨ ᱠᱮᱫᱟᱭ᱾ 31 ᱢᱟᱨᱪ 2025 ᱦᱟᱹᱵᱤᱡ ᱥᱚᱫᱚᱱ ᱨᱮ ᱟᱹᱜᱩ ᱟᱠᱟᱱ ᱱᱚᱣᱟ ᱵᱟᱡᱮᱴ ᱦᱚᱛᱮᱡ ᱛᱮ ᱥᱚᱨᱠᱟᱨ ᱯᱚᱱᱚᱛ ᱨᱮᱱ ᱛᱤᱨᱞᱟᱹ ᱠᱚ ᱯᱩᱨᱟᱹ ᱥᱚᱢᱢᱟᱱ ᱮᱢ ᱞᱟᱹᱜᱤᱫ ᱛᱮ ᱥᱟᱯᱲᱟᱣ ᱨᱮ ᱢᱮᱱᱟᱜ ᱟᱠᱟᱫᱮᱭᱟ᱾ ᱢᱟᱭᱭᱟ ᱥᱚᱢᱢᱟᱱ ᱦᱚᱛᱮᱡ ᱛᱮ ᱡᱟᱦᱟᱸ ᱣᱟᱫᱟ ᱤᱱᱰᱤᱭᱟ ᱜᱚᱴᱵᱚᱱᱫᱷᱚᱱ ᱠᱚᱨᱟᱣ ᱞᱮᱫᱟᱭ, ᱚᱱᱟ ᱯᱩᱨᱟᱹᱣ ᱞᱟᱹᱜᱤᱫ ᱛᱮ ᱠᱟᱹᱣᱰᱤ ᱨᱮᱭᱟᱜ ᱡᱚᱜᱟᱲ ᱦᱚᱸᱭ ᱠᱚᱨᱟᱣ ᱠᱮᱫᱟᱭ᱾ ᱦᱮᱢᱚᱱᱛ ᱥᱚᱨᱮᱱ ᱥᱚᱨᱠᱟᱨ ᱢᱟᱭᱭᱟ ᱥᱚᱢᱢᱟᱱ ᱭᱳᱡᱽᱱᱟ ᱞᱟᱹᱜᱤᱫ ᱛᱮ 6,390.55 ᱠᱳᱴᱤ ᱴᱟᱠᱟᱭ ᱮᱢᱟᱜ ᱠᱚᱣᱟᱭ ᱢᱚᱦᱤᱞᱟ ᱮᱵᱚᱝ ᱵᱟᱞ ᱵᱤᱠᱟᱥ ᱵᱤᱵᱷᱟᱜᱽ᱾ ᱥᱚᱨᱠᱟᱨᱟᱜ ᱩᱪᱷᱟᱹᱱ ᱞᱮᱠᱟᱛᱮ 50 ᱞᱟᱠᱷ ᱠᱷᱚᱱ ᱡᱟᱹᱥᱛᱤ ᱛᱤᱨᱞᱟᱹ ᱠᱚ ᱱᱚᱣᱟ ᱭᱳᱡᱽᱱᱟ ᱦᱚᱛᱮᱡ ᱛᱮ 2500 ᱴᱟᱠᱟ ᱪᱟᱸᱫᱚ ᱯᱤᱪᱷᱩ ᱠᱚ ᱮᱢᱟ ᱠᱚᱣᱟ᱾ ᱵᱟᱪᱷᱱᱟᱣ ᱚᱠᱛᱚ ᱨᱮ ᱦᱮᱢᱚᱱᱛ ᱥᱚᱨᱮᱱ ᱥᱚᱨᱠᱟᱨ ᱡᱟᱦᱟᱸ ᱦᱚᱲ ᱴᱷᱮᱱ ᱥᱟᱛ ᱜᱚᱴᱟᱝ ᱣᱟᱫᱟᱭ ᱠᱚᱨᱟᱣ ᱞᱮᱫᱼᱟ, ᱚᱱᱟ ᱢᱩᱫᱽᱨᱮ ᱱᱤᱛ ᱟᱫᱷᱟ ᱜᱚᱴᱟᱝ ᱣᱟᱫᱟ ᱫᱚᱭ ᱯᱩᱨᱟᱹᱣ ᱞᱮᱠᱟᱛᱮ ᱯᱟᱹᱣᱲᱤ ᱞᱟᱦᱟᱣ ᱠᱟᱫᱟᱭ᱾ ᱟᱨ ᱱᱤᱭᱟᱹ ᱫᱷᱟᱣ ᱨᱮᱭᱟᱜ ᱵᱟᱡᱮᱴ ᱨᱮ ᱧᱮᱞᱚᱜᱚᱜ ᱠᱟᱱᱟ ᱡᱮ ᱚᱱᱟ ᱣᱟᱫᱟ ᱯᱩᱨᱟᱹᱣ ᱞᱟᱹᱜᱤᱫ ᱛᱮ ᱦᱮᱢᱚᱱᱛ ᱥᱚᱨᱠᱟᱨ ᱯᱟᱦᱴᱟ ᱠᱷᱚᱱᱟᱜ ᱯᱟᱹᱣᱲᱤ ᱞᱟᱦᱟᱣ ᱠᱟᱱᱟ᱾ ᱦᱮᱢᱚᱱᱛ ᱥᱚᱨᱮᱱ ᱥᱚᱨᱠᱟᱨ ᱢᱟᱭᱭᱟ ᱥᱚᱢᱢᱟᱱ ᱭᱳᱡᱽᱱᱟ, ᱵᱤᱡᱽᱞᱤ ᱵᱤᱞ ᱢᱟᱯᱷ ᱟᱨ ᱪᱟᱹᱥᱤ ᱠᱚ ᱞᱟᱹᱜᱤᱫ ᱛᱮ ᱡᱟᱦᱟᱸ ᱵᱤᱢᱟ ᱵᱟᱵᱚᱫ ᱛᱮ ᱠᱟᱛᱷᱟ ᱨᱚᱲ ᱞᱮᱫᱟᱭ, ᱚᱱᱟ ᱯᱩᱨᱟᱹᱣ ᱞᱟᱹᱜᱤᱫ ᱛᱮᱜᱮ ᱱᱤᱛ ᱯᱟᱴᱷᱮ ᱠᱮᱴᱮᱡ ᱠᱟᱛᱮ ᱦᱮᱢᱚᱱᱛ ᱥᱚᱨᱮᱱ ᱱᱤᱛ ᱠᱩᱨᱩᱢᱩᱴᱩ ᱨᱮ ᱢᱮᱱᱟᱭᱟ᱾ ᱱᱤᱭᱟᱹ ᱫᱷᱟᱣ ᱡᱟᱦᱟᱸ ᱥᱟᱯᱞᱤᱢᱮᱱᱴᱟᱨᱤ ᱵᱟᱡᱮᱴ ᱵᱤᱫᱷᱟᱱ ᱥᱚᱵᱷᱟ ᱨᱮ ᱥᱚᱫᱚᱨ ᱮᱱᱟ, ᱱᱚᱣᱟ ᱪᱮᱛᱟᱱ ᱨᱮ ᱢᱤᱫ ᱱᱚᱡᱚᱨ ᱵᱚᱱ ᱧᱮᱞ ᱞᱮᱜᱮ ᱡᱮ ᱚᱠᱟ ᱚᱠᱟ ᱰᱤᱯᱟᱨᱴᱢᱮᱱᱴ ᱨᱮ ᱛᱤᱱᱟᱹᱜ ᱠᱟᱹᱣᱰᱤ ᱠᱚ ᱮᱢ ᱠᱟᱜ ᱠᱚᱣᱟ᱾ ᱢᱟᱭᱭᱟ ᱥᱚᱢᱢᱟᱱ ᱭᱳᱡᱽᱱᱟ ᱞᱟᱹᱜᱤᱫ ᱛᱮ 6,390.55 ᱠᱳᱴᱤ ᱴᱟᱠᱟ, ᱥᱠᱩᱞ ᱥᱮᱪᱮᱫ ᱰᱤᱯᱟᱨᱴᱢᱮᱱᱴ ᱞᱟᱹᱜᱤᱫ 272 ᱠᱳᱴᱤ ᱴᱟᱠᱟ, ᱰᱟᱦᱟᱨ ᱵᱮᱱᱟᱣ ᱰᱤᱯᱟᱨᱴᱢᱮᱱᱴ ᱞᱟᱹᱜᱤᱫ ᱛᱮ 170.15 ᱠᱳᱴᱤ ᱴᱟᱠᱟ, ᱟᱛᱳ ᱴᱚᱴᱷᱟ ᱩᱛᱱᱟᱹᱣ ᱰᱤᱯᱟᱨᱴᱢᱮᱱᱴ ᱞᱟᱹᱜᱤᱫ ᱛᱮ 194.28 ᱠᱳᱴᱤ ᱴᱟᱠᱟ, ᱦᱳᱢ ᱯᱟᱨᱥᱚᱱ ᱰᱤᱯᱟᱨᱴᱢᱮᱱᱴ ᱞᱟᱹᱜᱤᱫ ᱛᱮ 445.96 ᱠᱳᱴᱤ ᱴᱟᱠᱟ, ᱩᱨᱡᱟ ᱰᱤᱯᱟᱨᱴᱢᱮᱱᱴ ᱞᱟᱹᱜᱤᱫ ᱛᱮ 2,577.92 ᱠᱳᱴᱤ ᱴᱟᱠᱟ, ᱯᱚᱥᱩᱯᱟᱞᱚᱱ ᱵᱤᱵᱷᱟᱜᱽ ᱞᱟᱹᱜᱤᱫ ᱛᱮ 250.6 ᱠᱳᱴᱤ ᱴᱟᱠᱟ᱾ ᱡᱷᱟᱲᱠᱷᱚᱸᱰ ᱯᱚᱱᱚᱛ ᱨᱮᱱ ᱦᱚᱲ ᱠᱚ ᱴᱷᱮᱱ ᱥᱚᱨᱠᱟᱨ ᱯᱟᱦᱴᱟ ᱠᱷᱚᱱᱟᱜ 200 ᱤᱭᱩᱱᱤᱴ ᱯᱷᱨᱤ ᱵᱤᱡᱽᱞᱤ ᱨᱮᱭᱟᱜ ᱡᱟᱦᱟᱸ ᱠᱟᱛᱷᱟᱭ ᱨᱚᱲ ᱠᱟᱫᱟ, ᱱᱚᱣᱟ ᱯᱩᱨᱟᱹᱣ ᱞᱟᱹᱜᱤᱫ ᱛᱮ ᱠᱩᱨᱩᱢᱩᱴᱩ ᱨᱮ ᱢᱮᱱᱟᱭ ᱠᱟᱫᱮᱭᱟ᱾ ᱟᱨ ᱚᱱᱟ ᱞᱟᱹᱜᱤᱫ ᱛᱮᱜᱮ ᱥᱚᱨᱠᱟᱨ ᱯᱟᱦᱴᱟ ᱠᱷᱚᱱᱟᱜ ᱩᱨᱡᱟ ᱵᱤᱵᱷᱟᱜᱽ ᱞᱟᱹᱜᱤᱫ ᱛᱮ 2577.92 ᱠᱳᱴᱤ ᱴᱟᱠᱟ ᱮᱢ ᱦᱩᱭ ᱟᱠᱟᱱᱟ᱾ ᱢᱩᱠᱷᱭᱚᱢᱚᱱᱛᱨᱤ ᱭᱳᱡᱽᱱᱟ ᱠᱷᱩᱥᱦᱟᱞ ᱭᱳᱡᱽᱱᱟ ᱞᱮᱠᱟᱛᱮ ᱦᱮᱢᱚᱱᱛ ᱥᱚᱨᱠᱟᱨ ᱯᱟᱦᱴᱟ ᱠᱷᱚᱱᱟᱜ ᱟᱹᱰᱤ ᱜᱟᱱ ᱨᱮᱸᱜᱮᱡ ᱱᱟᱪᱟᱨ ᱦᱚᱲ ᱠᱚᱣᱟᱜ ᱵᱤᱡᱽᱞᱤ ᱵᱤᱞ ᱮ ᱢᱟᱯ ᱠᱟᱜ ᱛᱟᱠᱚᱣᱟᱭ᱾ ᱵᱤᱵᱷᱟᱜᱽ ᱠᱷᱚᱱ ᱧᱟᱢ ᱟᱠᱟᱱ ᱟᱸᱠᱲᱟ ᱞᱮᱠᱟᱛᱮ ᱵᱟᱲᱟᱭ ᱟᱠᱟᱱᱟ ᱡᱮ ᱱᱚᱣᱟ ᱭᱳᱡᱽᱱᱟ ᱦᱚᱛᱮᱡ ᱛᱮ ᱯᱚᱱᱚᱛ ᱨᱮᱱ 38,41,881 ᱜᱚᱴᱟᱝ ᱡᱟᱦᱟᱸᱭ ᱠᱚᱱᱡᱩᱢᱟᱨ ᱢᱮᱱᱟᱜ ᱠᱟᱜ ᱠᱚᱣᱟ, ᱩᱱᱠᱩ ᱱᱚᱣᱟ ᱨᱮᱭᱟᱜ ᱞᱟᱵᱷ ᱠᱚ ᱨᱟᱠᱟᱵ ᱟᱠᱟᱫᱟ᱾ ᱱᱚᱣᱟ ᱥᱟᱶ ᱥᱟᱶᱛᱮ ᱥᱚᱨᱠᱟᱨ ᱯᱟᱦᱴᱟ ᱠᱷᱚᱱᱟᱜ ᱪᱟᱹᱥᱤ ᱠᱚ ᱞᱟᱹᱜᱤᱫ ᱛᱮ ᱡᱤᱨᱳ ᱤᱱᱴᱟᱨᱮᱥᱴ ᱛᱮ ᱞᱳᱱ ᱮᱢᱚᱜ ᱨᱮᱭᱟᱜ ᱠᱟᱛᱷᱟ ᱦᱚᱸᱭ ᱩᱪᱷᱟᱹᱱ ᱟᱠᱟᱫᱟ ᱠᱚ᱾ ᱟᱨ ᱱᱚᱣᱟ ᱚᱯᱩᱨᱵᱚᱠ ᱵᱟᱡᱮᱴ ᱨᱮ ᱪᱟᱹᱥᱤ ᱠᱚᱣᱟᱜ ᱡᱟᱛᱮ ᱯᱷᱟᱭᱫᱟ ᱦᱩᱭᱩᱜᱼᱟ, ᱚᱱᱟ ᱞᱟᱹᱜᱤᱫ ᱛᱮᱦᱚᱸ ᱵᱮᱵᱚᱥᱛᱷᱟ ᱢᱮᱱᱟᱜ ᱟᱠᱟᱫᱟ᱾ ᱪᱟᱹᱥᱤ ᱠᱚᱣᱟᱜ ᱡᱟᱛᱮ ᱱᱟᱯᱟᱭ ᱦᱩᱭᱩᱜ ᱢᱟ, ᱚᱱᱟ ᱞᱟᱹᱜᱤᱫ ᱛᱮ ᱰᱤᱯᱟᱨᱴᱢᱮᱱᱴ 250.6 ᱠᱳᱴᱤ ᱴᱟᱠᱟ ᱮᱢ ᱟᱠᱟᱫᱟᱭ᱾ ᱥᱚᱨᱠᱟᱨ ᱯᱟᱦᱴᱟ ᱠᱷᱚᱱᱟᱜ ᱱᱚᱣᱟ ᱡᱟᱦᱟᱸ ᱵᱟᱡᱮᱴ ᱩᱪᱷᱟᱹᱱ ᱟᱠᱟᱱᱟ, ᱱᱚᱣᱟ ᱵᱟᱡᱮᱴ ᱫᱚ 3.5 ᱢᱟᱹᱦᱱᱟᱹ ᱨᱮᱭᱟᱜ ᱠᱟᱱᱟ᱾ ᱟᱨ ᱥᱚᱨᱠᱟᱨ ᱯᱟᱦᱴᱟ ᱠᱷᱚᱱᱟᱜ ᱵᱟᱪᱷᱱᱟᱣ ᱚᱠᱛᱚ ᱡᱟᱦᱟᱸ ᱣᱟᱫᱟ ᱠᱚᱭ ᱠᱚᱨᱟᱣ ᱞᱮᱫᱼᱟ, ᱚᱱᱟ ᱠᱚ ᱞᱟᱹᱜᱤᱫ ᱛᱮ ᱱᱤᱛ ᱠᱟᱹᱴᱤᱡ ᱛᱟᱺᱜᱤ ᱦᱩᱭᱩᱜᱼᱟ᱾ ᱱᱚᱣᱟ ᱨᱮ ᱢᱮᱱᱟᱜ ᱟᱠᱟᱫᱟ 450 ᱴᱟᱠᱟ ᱛᱮ ᱜᱮᱥ ᱥᱤᱞᱤᱱᱰᱟᱨ ᱮᱢᱚᱜ ᱨᱮᱭᱟᱜ ᱭᱳᱡᱽᱱᱟ, ᱟᱹᱰᱤ ᱡᱟᱹᱥᱛᱤ ᱨᱳᱡᱽᱜᱟᱨ, ᱥᱚᱥᱛᱟ ᱡᱚᱢ ᱧᱩ, ᱱᱚᱣᱟ ᱠᱚ ᱞᱟᱹᱜᱤᱫ ᱛᱮ ᱱᱤᱛ ᱡᱷᱟᱲᱠᱷᱚᱸᱰ ᱯᱚᱱᱚᱛ ᱨᱮᱱ ᱦᱚᱲ ᱠᱚ ᱱᱟᱥᱮᱭᱟᱜ ᱛᱟᱺᱜᱤ ᱦᱩᱭᱩᱜ ᱛᱟᱠᱚᱣᱟ᱾ ᱦᱮᱢᱚᱱᱛ ᱥᱚᱨᱮᱱ ᱥᱚᱨᱠᱟᱨ ᱯᱟᱦᱴᱟ ᱠᱷᱚᱱᱟᱜ ᱱᱚᱣᱟ ᱡᱟᱦᱟᱸ ᱛᱤᱦᱤᱧ ᱡᱷᱟᱲᱠᱷᱚᱸᱰ ᱵᱤᱫᱷᱟᱱ ᱥᱚᱵᱷᱟ ᱨᱮ ᱚᱯᱩᱨᱵᱚᱠ ᱵᱟᱡᱮᱴ ᱥᱚᱫᱚᱨ ᱦᱩᱭᱱᱟ, ᱱᱚᱣᱟ ᱵᱟᱵᱚᱛ ᱛᱮ ᱵᱤᱨᱳᱫᱷᱤ ᱨᱮᱱ ᱟᱹᱜᱩᱣᱟᱹᱱ ᱠᱚᱣᱟᱜ ᱪᱮᱫ ᱞᱟᱹᱭ ᱢᱮᱱᱟᱜ ᱠᱟᱫᱟ, ᱚᱱᱟ ᱪᱮᱛᱟᱱ ᱨᱮᱦᱚᱸ ᱱᱚᱡᱚᱨ ᱵᱚᱱ ᱧᱮᱞ ᱞᱮᱜᱮ᱾ देखिए, इस सरकार पर कौन भरोसा करेगा? पिछले बजट का भी याद करिए, बहुत सारे बातें उन्होंने घोषणा की थी। बच्चों के लिए कहा था 5000, 7000 भत्ता देंगे, नहीं, नहीं दिया। पेट्रोल में सब्सिडी, नहीं, नहीं दिया। ग्रीन कार्ड लोगों को बनवाया, उस समय बोला राशन देंगे, नहीं दिया। इसलिए जब देगा तब समझो कि हाँ, इनका घोषणा कोई मतलब रहता है, नहीं तो कोई मतलब। सरकार को काम करने दिया जाए, कल उसका ऊपर में हम लोग बोलेंगे। चलिए, कल, कल, कल। जो बजट पेश किया गया है, मैं महामहिम साहब का बहुत बहुत आभार व्यक्त करता हूँ, धन्यवाद देता हूँ कि एक सेकुलर बजट पेश किया गया इस राज्य में, जो जनता को आवश्यकता थी। हर वर्ग का ख्याल रखा गया है, सभी धर्मों का ख्याल रखा गया है इस बजट में। विकास की जो पेश किया गया है, महामहिम ने ही पेश किया है, आप समझिए चीज़ों को। अभिभाषण था और पेश ही है, ये अनुपूरक बजट है। तो हमें लगता है कि जो जनता ने जिस उम्मीद और जिस सोच के साथ सरकार का गठन किया है, इसी आगे प्रस्ताव को ही हम लोग आगे बढ़ाएंगे। एक अच्छा प्रस्ताव है। ᱦᱮᱢᱚᱱᱛ ᱥᱚᱨᱮᱱ ᱥᱚᱨᱠᱟᱨ ᱯᱟᱦᱴᱟ ᱠᱷᱚᱱᱟᱜ ᱵᱤᱫᱷᱟᱱ ᱥᱚᱵᱷᱟ ᱨᱮ ᱱᱚᱣᱟ ᱡᱟᱦᱟᱸ ᱵᱟᱡᱮᱴ ᱥᱚᱫᱚᱨ ᱮᱱᱟ, ᱱᱚᱣᱟ ᱨᱮᱭᱟᱜ ᱛᱮᱞᱟ ᱮᱢ ᱞᱟᱹᱜᱤᱫ ᱛᱮ ᱵᱤᱨᱳᱫᱷᱤ ᱫᱚᱞ ᱨᱮᱱ ᱟᱹᱜᱩᱣᱟᱹᱱ ᱠᱚ ᱥᱟᱯᱲᱟᱣ ᱨᱮ ᱢᱮᱱᱟᱜ ᱟᱠᱟᱫ ᱠᱚᱣᱟ᱾ ᱟᱨ ᱜᱟᱯᱟ ᱡᱟᱦᱟᱸ ᱵᱤᱫᱷᱟᱱ ᱥᱚᱵᱷᱟ ᱥᱮᱥᱚᱱ ᱢᱮᱱᱟᱜ ᱟᱠᱟᱫᱟ, ᱱᱚᱣᱟ ᱨᱮ ᱥᱚᱨᱠᱟᱨ ᱮᱥᱮᱫ ᱞᱟᱹᱜᱤᱫ ᱛᱮ ᱵᱤᱨᱳᱫᱷᱤ ᱡᱳᱴ ᱥᱟᱯᱲᱟᱣ ᱨᱮ ᱢᱮᱱᱟᱜ ᱟᱠᱟᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾